ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ᱾ ᱥᱳᱥᱟᱞ ᱢᱤᱰᱤᱭᱟ ᱨᱮ ᱢᱤᱫᱴᱟᱝ ᱥᱟᱛᱟᱢ ᱧᱮᱞ ᱠᱟᱛᱮ ᱤᱧᱟᱹᱜ ᱢᱚᱱᱮ ᱡᱤᱣᱤ ᱨᱮᱦᱚᱸ ᱩᱫᱽᱜᱟᱹᱣ ᱮᱱᱟ ᱠᱤ ᱤᱧ ᱦᱚᱸ ᱢᱤᱫᱴᱟᱝ ᱵᱷᱤᱰᱤᱭᱳᱧ ᱵᱮᱱᱟᱣᱟ᱾ ᱵᱷᱤᱰᱤᱭᱳ ᱫᱚ ᱚᱱᱟ ᱜᱮ ᱠᱟᱱᱟ, ᱢᱤᱫ ᱫᱚ ᱥᱟᱸᱫᱮᱥ ᱦᱚᱸ ᱠᱟᱱᱟ ᱟᱨ ᱢᱤᱫ ᱫᱚ ᱥᱟᱨᱦᱟᱣᱱᱟ ᱦᱚᱸ ᱠᱟᱱᱟ᱾ ᱫᱟᱹᱭ ᱜᱤᱛᱟ ᱦᱮᱢᱵᱨᱚᱢ ᱛᱤᱠᱤᱱ ᱡᱟᱦᱟᱸ ᱪᱤᱨᱜᱟᱹᱞ, ᱟᱵᱚ ᱠᱚ ᱪᱤᱨᱜᱟᱹᱞ ᱞᱟᱹᱜᱤᱫ, ᱟᱵᱚ ᱠᱚ ᱪᱮᱛᱟᱣᱱᱟ ᱞᱟᱹᱜᱤᱫ, ᱟᱵᱚ ᱠᱚ ᱪᱮᱸᱜᱷᱟᱜ ᱞᱟᱹᱜᱤᱫ ᱡᱟᱦᱟᱸ ᱥᱟᱱᱛᱤ ᱟᱨ ᱵᱟᱝᱠᱷᱟᱱ ᱱᱟᱯᱟᱭ ᱛᱮ ᱡᱟᱦᱟᱸ ᱪᱤᱨᱜᱟᱹᱞ ᱨᱮᱱᱟᱜ ᱨᱮᱞᱤ ᱠᱤᱱ ᱚᱰᱚᱠ ᱞᱮᱜᱼᱟ, ᱟᱹᱰᱤ ᱱᱟᱯᱟᱭ᱾ ᱫᱤᱥᱚᱢ ᱦᱚᱲ ᱠᱤᱱ ᱪᱤᱨᱜᱟᱹᱞᱮᱫ ᱵᱚᱱᱟ᱾ ᱪᱮᱫ ᱠᱷᱟᱹᱛᱤᱨ ᱠᱤᱱ ᱪᱤᱨᱜᱟᱹᱞᱮᱫ ᱵᱚᱱᱟ? ᱱᱟᱥᱮᱱᱟᱜ ᱵᱚᱱ ᱟᱸᱡᱚᱢ ᱞᱮᱜᱮ ᱟᱨ ᱧᱮᱞ ᱦᱚᱪᱚ ᱞᱮᱯᱮ ᱜᱮ, ᱮᱱ ᱛᱟᱭᱚᱢ ᱵᱚᱱ ᱜᱟᱞᱢᱟᱨᱟᱣᱟ᱾ ᱟᱹᱰᱤᱜᱟᱱ ᱧᱟᱢ ᱟᱠᱟᱫᱼᱟ᱾ ᱟᱨ ᱛᱮᱦᱮᱧ ᱮᱢ ᱢᱮᱱᱮᱫᱼᱟ, ᱴᱮᱱᱥᱚᱱ ᱤᱧ ᱴᱷᱤᱠᱟᱹ ᱠᱮᱫᱼᱟ, ᱡᱮᱛᱮ ᱵᱮᱲᱟ ᱱᱤᱡᱮᱨ ᱚᱲᱟᱜ ᱤᱧ ᱪᱟᱞᱟᱜ ᱠᱟᱱᱟ᱾ ᱛᱮᱦᱮᱧ ᱩᱱᱠᱩ ᱦᱚᱸᱠᱚ ᱨᱩᱣᱟᱹᱲ ᱠᱷᱟᱱ ᱟᱹᱰᱤ ᱜᱮ ᱱᱟᱯᱟᱭᱚᱜᱼᱟ᱾ ᱟᱵᱚ ᱫᱚ ᱱᱚᱣᱟ ᱫᱤᱥᱚᱢ ᱨᱮᱱ ᱠᱚᱠᱚᱭ ᱫᱩᱠᱤ ᱫᱚᱵᱚᱱ ᱵᱟᱝ ᱠᱟᱱᱟ᱾ ᱟᱵᱚ ᱫᱚ ᱱᱚᱰᱮ ᱫᱤᱥᱚᱢ ᱨᱮᱱ ᱵᱚᱱ ᱩᱛᱱᱟᱹᱣ ᱠᱟᱱᱟ᱾ ᱟᱵᱚ ᱫᱚ ᱯᱮᱴᱮᱡ ᱡᱷᱟᱲᱟ ᱫᱚᱵᱚᱱ ᱵᱟᱝ ᱠᱟᱱᱟ ᱡᱮ ᱱᱚᱰᱮ ᱟᱵᱚ ᱠᱚ ᱮᱢ ᱧᱚᱜ ᱟᱵᱚᱱᱟ, ᱰᱨᱮᱱ ᱵᱚᱱ ᱥᱟᱯᱷᱟᱭᱟ, ᱚᱢᱩᱠ ᱵᱚᱱ ᱥᱟᱯᱷᱟᱭᱟ, ᱚᱱᱠᱟᱱ ᱦᱚᱲ ᱫᱚᱵᱚᱱ ᱵᱟᱝ ᱠᱟᱱᱟ᱾ ᱟᱵᱚᱣᱟᱜ ᱢᱩᱞᱩᱠ ᱠᱟᱱᱟ, ᱟᱵᱚᱣᱟᱜ ᱢᱩᱞᱩᱠ ᱨᱮ ᱵᱤᱠᱟᱥ ᱞᱟᱹᱜᱤᱫ ᱵᱚᱱ ᱫᱩᱲᱩᱵ ᱠᱮᱫᱮᱭᱟ᱾ ᱚᱠᱚᱭ? ᱵᱷᱟᱛᱨᱩᱛᱛᱚ ᱵᱮᱠᱛᱤ ᱢᱚᱨᱡᱟᱫᱟ ᱯᱚᱨᱤᱥᱚᱫ᱾ ᱩᱱᱤ ᱪᱮᱫ ᱪᱮᱫ ᱵᱚᱱ ᱮᱢᱟᱫᱮᱭᱟ ᱫᱟᱭᱤᱛᱛᱚ? ᱟᱢ ᱱᱚᱰᱮ ᱵᱷᱟᱨᱚᱛ ᱫᱚ ᱥᱚᱢᱟᱡᱽᱵᱟᱫᱽ, ᱟᱠᱚ ᱟᱞᱟᱜᱽ ᱥᱮ ᱠᱚ ᱛᱟᱦᱮᱱᱟ, ᱟᱞᱟᱜᱽ ᱥᱮ ᱫᱚ ᱵᱟᱝ, ᱟᱠᱚᱣᱟᱜ ᱥᱚᱢᱟᱡᱽ ᱠᱟᱱᱟ, ᱟᱠᱚᱣᱟᱜ ᱨᱟᱡᱽᱡᱚ ᱠᱟᱱᱟ, ᱟᱠᱚ ᱵᱤᱱᱫᱟᱥ ᱠᱚ ᱛᱟᱦᱮᱱᱟ᱾ ᱠᱤᱱᱛᱩ ᱩᱱᱠᱩ ᱥᱚᱢᱟᱡᱽ ᱨᱮᱱ ᱦᱚᱲᱤᱧ ᱯᱟᱱᱛᱮᱭᱮᱫ ᱠᱚᱣᱟ, ᱥᱚᱢᱟᱡᱽᱵᱟᱫᱽ ᱨᱮᱱ, ᱛᱮᱦᱮᱧ ᱱᱚᱣᱟ ᱵᱷᱟᱨᱚᱛ ᱨᱮ ᱵᱟᱹᱱᱩᱜ ᱟᱠᱟᱫ ᱠᱚᱣᱟ᱾ ᱚᱱᱟ ᱠᱷᱟᱹᱛᱤᱨ ᱤᱧ ᱡᱟᱦᱟᱸ ᱞᱮᱠᱟᱧ ᱨᱩᱣᱟᱹᱲᱮᱱᱟ, ᱱᱩᱠᱩ ᱤᱧ ᱛᱟᱭᱚᱢ ᱨᱮ ᱱᱩᱠᱩ ᱡᱟᱦᱟᱸ ᱜᱮᱯᱮ ᱧᱮᱞᱮᱫ ᱠᱚᱣᱟ, ᱱᱩᱠᱩ ᱫᱚ ᱟᱹᱞᱤᱧ ᱨᱮᱱ ᱡᱟᱦᱟᱸ ᱠᱚ ᱡᱤᱞᱟ ᱯᱨᱚᱛᱤᱱᱤᱫᱷᱤ ᱢᱚᱱᱰᱚᱞ ᱢᱚᱦᱤᱞᱟ ᱵᱷᱟᱜᱽ ᱨᱮᱞᱤᱧ ᱤᱫᱤ ᱠᱮᱜᱼᱟ, ᱜᱨᱚᱦᱚᱱ ᱠᱮᱜᱼᱟ ᱞᱤᱧ, ᱛᱮᱦᱮᱧ ᱡᱤᱞᱟ ᱨᱮᱞᱤᱧ ᱛᱮᱭᱟᱨ ᱠᱮᱜᱼᱟ᱾ ᱱᱩᱠᱩ ᱫᱚ ᱯᱨᱚᱡᱟ ᱦᱤᱥᱟᱹᱵ ᱛᱮ ᱥᱚᱫᱚᱥᱥᱚᱛᱟ ᱠᱚ ᱜᱨᱚᱦᱚᱱ ᱠᱮᱜᱼᱟ᱾ ᱟᱨ ᱫᱚᱥ ᱟᱹᱛᱩ ᱨᱮᱱ ᱠᱟᱱᱟ ᱠᱚ᱾ ᱟᱸᱡᱚᱢ ᱠᱮᱫ ᱛᱟᱵᱚᱱᱟᱯᱮ? ᱟᱸᱡᱚᱢ ᱠᱮᱫ ᱛᱟᱵᱚᱱᱟᱯᱮ? ᱟᱵᱚ ᱫᱚ ᱱᱚᱣᱟ ᱫᱤᱥᱚᱢ ᱨᱮᱱ ᱥᱤᱴᱤᱡᱮᱱ ᱫᱚᱵᱚᱱ ᱵᱟᱝ ᱠᱟᱱᱟ, ᱱᱚᱣᱟ ᱫᱤᱥᱚᱢ ᱨᱮᱱ ᱢᱟᱹᱞᱤᱠ ᱠᱟᱱᱟ ᱵᱚᱱ, ᱯᱩᱭᱞᱩ ᱤᱛᱟᱹ ᱦᱩᱲᱩ ᱠᱟᱱᱟ ᱵᱚᱱ᱾ ᱟᱵᱚ ᱡᱟᱦᱟᱸᱭ ᱥᱚᱨᱠᱟᱨ ᱵᱚᱱ ᱵᱮᱱᱟᱣ ᱠᱮᱫᱮᱭᱟ, ᱩᱱᱤ ᱥᱚᱨᱠᱟᱨ ᱟᱵᱚᱭ ᱥᱟᱥᱚᱱᱮᱫ ᱵᱚᱱᱟ᱾ ᱟᱵᱚ ᱫᱚ ᱥᱟᱥᱚᱱ ᱚᱪᱚᱜ ᱦᱚᱲ ᱫᱚᱵᱚᱱ ᱵᱟᱝ ᱠᱟᱱᱟ, ᱪᱮᱠᱟᱛᱮ ᱱᱚᱣᱟ ᱫᱚ ᱟᱵᱚᱣᱟᱜ ᱫᱤᱥᱚᱢ ᱠᱟᱱᱟ᱾ ᱟᱵᱚᱣᱟᱜ ᱫᱤᱥᱚᱢ ᱨᱮ ᱱᱩᱠᱩ ᱵᱚᱱ ᱫᱩᱲᱩᱵ ᱟᱠᱟᱫ ᱠᱚᱣᱟ ᱟᱨ ᱱᱩᱠᱩ ᱟᱵᱚ ᱠᱚ ᱥᱟᱥᱚᱱᱮᱫ ᱵᱚᱱᱟ᱾ ᱟᱹᱱᱤᱭᱟᱹᱛ ᱨᱮ ᱢᱮᱱᱟᱜ ᱟᱠᱟᱫ ᱵᱚᱱᱟ, ᱱᱤᱛᱚᱜ ᱟᱹᱯᱱᱟᱹᱛ ᱨᱮᱫᱚ ᱵᱟᱹᱱᱩᱜ ᱟᱠᱟᱫ ᱵᱚᱱᱟ᱾ ᱥᱟᱦᱮᱵ ᱥᱟᱞᱟᱜ ᱟᱹᱯᱱᱟᱹᱛ ᱨᱮ ᱛᱟᱦᱮᱱ ᱞᱟᱹᱜᱤᱫ ᱛᱩᱯᱩᱫ ᱮᱱᱟ ᱵᱚᱱ ᱟᱵᱚ᱾ ᱵᱟᱵᱟ ᱛᱤᱞᱠᱟᱹ ᱢᱟᱹᱡᱷᱤ ᱠᱷᱚᱱ ᱮᱦᱚᱵ ᱠᱟᱛᱮ ᱟᱭᱢᱟ ᱵᱤᱨ ᱠᱚ, ᱥᱤᱫᱚ ᱠᱟᱹᱱᱦᱩ, ᱪᱟᱸᱫᱽ ᱵᱷᱟᱭᱨᱳ, ᱵᱤᱨᱥᱟᱹ ᱢᱩᱱᱰᱟ, ᱟᱨᱦᱚᱸ ᱞᱮᱠᱟᱱ ᱞᱮᱠᱟᱱ ᱠᱚ᱾ ᱛᱩᱯᱩᱫ ᱮᱱᱟ ᱵᱚᱱ ᱟᱵᱚ᱾ ᱡᱤᱛᱠᱟᱹᱨ ᱛᱟᱭᱚᱢ ᱫᱚ ᱟᱨ ᱢᱤᱫᱴᱟᱝ ᱚᱸᱰᱮ ᱫᱩᱲᱩᱵ ᱮᱱᱟᱭ, ᱟᱨ ᱢᱤᱫᱴᱟᱝ ᱩᱱᱤ ᱫᱩᱲᱩᱵ ᱠᱟᱛᱮ ᱟᱵᱚ ᱠᱚ ᱱᱟᱯᱟᱭᱚᱜ ᱞᱟᱹᱜᱤᱫ ᱧᱩᱛᱩᱢ ᱛᱮ ᱥᱚᱨᱠᱟᱨᱮ ᱵᱮᱱᱟᱣ ᱠᱮᱜᱼᱟ, ᱟᱨ ᱩᱱᱤ ᱱᱤᱛᱚᱜ ᱟᱵᱚᱭ ᱥᱟᱥᱚᱱᱮᱫ ᱵᱚᱱᱟ᱾ ᱟᱹᱱᱤᱭᱟᱹᱛ ᱨᱮ ᱫᱚᱦᱚ ᱟᱠᱟᱫ ᱵᱚᱱᱟᱭ, ᱟᱹᱯᱱᱟᱹᱛ ᱨᱮᱫᱚ ᱵᱟᱝ᱾ ᱫᱟᱹᱭ ᱜᱤᱛᱟ ᱦᱮᱢᱵᱨᱚᱢ ᱛᱤᱠᱤᱱᱟᱜ ᱢᱮᱱ ᱚᱱᱟ ᱠᱟᱱᱟ᱾ ᱚᱱᱟ ᱤᱧ ᱯᱟᱹᱛᱭᱟᱹᱜ ᱠᱟᱱ ᱜᱮᱭᱟ, ᱪᱮᱫᱟᱜ ᱥᱮ ᱱᱤᱦᱟᱹᱛᱤᱧ ᱯᱟᱹᱛᱭᱟᱹᱜ ᱠᱟᱱ ᱜᱮᱭᱟ᱾ ᱟᱯᱮ ᱯᱮ ᱧᱮᱞᱮᱫ ᱜᱮᱭᱟ, ᱥᱳᱥᱟᱞ ᱢᱤᱰᱤᱭᱟ ᱨᱮᱯᱮ ᱧᱮᱞᱮᱫᱼᱟ, ᱜᱚᱧᱡᱟᱢ ᱨᱮ ᱵᱟᱨᱭᱟ ᱟᱹᱫᱤᱵᱟᱹᱥᱤ ᱨᱮᱱ ᱵᱟᱨᱭᱟ ᱜᱟᱛᱟᱠ ᱨᱮᱱ ᱦᱚᱲ ᱦᱚᱯᱚᱱ ᱮᱨᱟ ᱧᱩᱛᱩᱢ ᱛᱮ ᱡᱟᱦᱟᱸ ᱜᱟᱹᱭ ᱰᱟᱹᱝᱨᱤ, ᱢᱮᱱᱢᱮ ᱟᱵᱚᱣᱟᱜ ᱥᱤᱥᱴᱮᱢ ᱨᱮ ᱡᱟᱦᱟᱸ ᱞᱮᱠᱟ ᱢᱮᱱᱟᱜᱼᱟ, ᱜᱚᱱᱚᱝ ᱮᱢ, ᱵᱟᱹᱦᱩᱢ ᱟᱹᱜᱩᱭ ᱠᱷᱟᱱ ᱜᱚᱱᱚᱝ ᱮᱢ ᱮᱢᱟ, ᱚᱱᱟ ᱞᱟᱹᱜᱤᱫ ᱛᱮᱠᱚ ᱠᱤᱨᱤᱧ ᱟᱹᱜᱩᱭᱮᱫ ᱠᱤᱱ ᱛᱟᱦᱮᱱ ᱵᱟᱨᱭᱟ ᱜᱚᱱᱚᱝ ᱰᱟᱹᱝᱨᱤ᱾ ᱢᱮᱱᱠᱷᱟᱱ ᱥᱳᱥᱟᱞ ᱢᱤᱰᱤᱭᱟ ᱡᱟᱦᱟᱸᱭ ᱢᱮᱱᱮᱜᱼᱟ, ᱩᱱᱠᱩ RSS ᱨᱮᱱ ᱦᱚᱲ, ᱩᱱᱠᱩ ᱦᱤᱱᱫᱩ ᱨᱮᱱ ᱦᱚᱲ, ᱩᱱᱠᱩ ᱵᱤᱥᱥᱚ ᱦᱤᱱᱫᱩ ᱯᱚᱨᱤᱥᱚᱫ ᱨᱮᱱ ᱦᱚᱲ, ᱩᱱᱠᱩ ᱵᱚᱡᱨᱚᱝ ᱨᱮᱱ ᱦᱚᱲ, ᱪᱤᱞᱤ ᱠᱚ ᱪᱚᱝ ᱱᱟᱦᱟᱜ ᱥᱳᱥᱟᱞ ᱢᱤᱰᱤᱭᱟ ᱡᱟᱦᱟᱸ ᱠᱚ ᱞᱟᱹᱭᱮᱜᱼᱟ, ᱛᱚ ᱩᱱᱠᱩ ᱦᱚᱲ ᱚᱢᱟᱱᱚᱥᱤᱠ ᱵᱷᱟᱵᱽ ᱨᱮ ᱫᱟᱹᱱᱢᱤ ᱞᱮᱠᱟ, ᱢᱟᱹᱱᱢᱤ ᱞᱮᱠᱟ ᱫᱚ ᱵᱟᱝ, ᱫᱟᱹᱱᱢᱤ ᱞᱮᱠᱟ ᱩᱭᱦᱟᱹᱨ ᱠᱟᱛᱮ ᱩᱱᱠᱩ ᱢᱤᱫ ᱥᱟᱦᱟ ᱠᱚ ᱦᱚᱭᱚ ᱠᱮᱫ ᱠᱤᱱᱟ ᱟᱨ ᱜᱷᱟᱥ ᱠᱚ ᱟᱡᱚᱣᱟᱫ ᱠᱤᱱᱟ ᱟᱨ ᱰᱨᱮᱱ ᱨᱮᱱᱟᱜ ᱫᱟᱜ ᱠᱚ ᱧᱩ ᱦᱚᱪᱚ ᱠᱮᱫ ᱠᱤᱱᱟ ᱟᱨ ᱤᱠᱲᱩᱢ ᱤᱠᱲᱩᱢ ᱛᱮ, ᱤᱠᱲᱩᱢ ᱤᱠᱲᱩᱢ, ᱢᱟᱱᱮ ᱠᱟᱰᱟ ᱠᱟᱰᱟ ᱛᱮ ᱜᱚᱴᱟ ᱠᱚ ᱟᱥᱮᱱ ᱠᱮᱫ ᱠᱤᱱᱟ, ᱟᱹᱫᱤᱵᱟᱹᱥᱤ ᱠᱟᱱᱟ ᱠᱤᱱ ᱢᱮᱱᱛᱮ᱾ ᱱᱚᱣᱟ ᱠᱤ ᱥᱤᱧᱚᱛ ᱫᱤᱥᱚᱢ, ᱟᱹᱯᱱᱟᱹᱛ ᱫᱤᱥᱚᱢ ᱨᱤᱱ, ᱱᱚᱣᱟ ᱠᱤ ᱟᱹᱯᱱᱟᱹᱛ ᱫᱤᱥᱚᱢ ᱨᱮᱱᱟᱜ ᱟᱹᱯᱱᱟᱹᱛ? ᱩᱠᱩᱨ? ᱱᱚᱰᱮ ᱢᱟ ᱪᱤᱯ ᱢᱤᱱᱤᱥᱴᱟᱨ ᱦᱚᱸ ᱛᱟᱵᱚᱱ ᱵᱟᱭ ᱧᱮᱞ ᱧᱟᱢᱮᱫ, ᱢᱳᱦᱚᱱ ᱢᱟᱹᱡᱷᱤ ᱜᱚᱢᱠᱮ ᱵᱟᱭ ᱧᱮᱞ ᱧᱟᱢᱮᱫᱼᱟ᱾ ᱱᱤᱛᱚᱜ ᱫᱷᱟᱹᱵᱤᱡ ᱢᱤᱫᱴᱟᱝ ᱜᱟᱱ ᱴᱤᱯᱯᱚᱬᱤ ᱪᱮᱫ ᱦᱚᱸ ᱵᱟᱭ ᱮᱢ ᱟᱠᱟᱫᱟ᱾ ᱨᱟᱦᱩᱞ ᱜᱟᱱᱫᱷᱤ ᱮᱢᱟᱱ ᱥᱟᱶᱛᱮ ᱟᱹᱰᱤ ᱟᱭᱢᱟ ᱟᱭᱢᱟ ᱜᱚᱢᱠᱮ ᱴᱩᱭᱴᱟᱨ ᱠᱚᱨᱮ ᱠᱚ ᱞᱟᱹᱭ ᱠᱮᱜᱼᱟ, ᱢᱮᱱᱠᱷᱟᱱ ᱟᱵᱚᱭᱤᱡ ᱥᱤᱨᱟᱹ ᱢᱚᱱᱛᱨᱤ ᱡᱟᱭᱜᱟ ᱨᱮ ᱡᱟᱭᱜᱟ ᱨᱮ ᱜᱚᱴᱟᱭ ᱵᱷᱟᱥᱚᱱ ᱟᱹᱪᱩᱨᱮᱜᱼᱟ, ᱱᱚᱵᱤᱱ ᱮᱜᱮᱱᱥᱴ ᱛᱮᱜᱮ ᱨᱚᱲ ᱠᱟᱱᱟᱭ, ᱨᱚᱵᱤᱱ ᱜᱮ ᱮᱜᱮᱨᱮ ᱠᱟᱱᱟᱭ, ᱢᱮᱱᱠᱷᱟᱱ ᱠᱟᱹᱢᱤ ᱨᱮᱭᱟᱜ ᱫᱚ ᱢᱤᱫᱴᱟᱝ ᱦᱚᱸ ᱵᱟᱭ ᱮᱜᱮᱨᱮᱜᱼᱟ᱾ ᱟᱨ ᱟᱹᱫᱤᱵᱟᱹᱥᱤ ᱠᱚ ᱛᱤᱱᱟᱹᱜ ᱠᱚ ᱨᱚᱰᱚᱡ ᱠᱚᱪᱞᱚᱱ ᱦᱚᱪᱚᱜ ᱠᱟᱱᱟ, ᱱᱚᱣᱟ ᱦᱚᱸ ᱵᱟᱭ ᱨᱚᱲ ᱠᱟᱱᱟ᱾ ᱟᱹᱫᱤᱵᱟᱹᱥᱤ ᱠᱚ ᱟᱹᱛᱩ ᱟᱹᱠᱷᱨᱤᱧᱚᱜ ᱠᱟᱱᱟ ᱱᱤᱛᱚᱜ, ᱚᱱᱟ ᱦᱚᱸ ᱵᱟᱭ ᱨᱚᱲ ᱠᱟᱱᱟ᱾ ᱟᱹᱫᱤᱵᱟᱹᱥᱤ ᱠᱚᱣᱟᱜ ᱟᱹᱛᱩ ᱨᱟᱹᱯᱩᱫ ᱪᱟᱵᱟᱜ ᱠᱟᱱᱟ ᱱᱤᱛᱚᱜ, ᱚᱱᱟ ᱦᱚᱸ ᱵᱟᱭ ᱨᱚᱲ ᱠᱟᱱᱟ᱾ ᱨᱟᱭᱨᱚᱝᱯᱩᱨ ᱨᱮᱠᱚ ᱩᱛᱩ ᱨᱟᱹᱯᱩᱫ ᱪᱟᱵᱟ ᱠᱮᱜᱼᱟ ᱟᱹᱫᱤᱵᱟᱹᱥᱤ ᱠᱚᱣᱟᱜ ᱟᱹᱛᱩ ᱫᱤᱥᱚᱢ᱾ ᱰᱟᱦᱟᱨᱰᱤ ᱰᱟᱸᱰᱵᱳᱥ ᱜᱩᱨᱩ ᱜᱚᱢᱠᱮ ᱛᱟᱠᱚ ᱟᱹᱛᱩ ᱥᱩᱨ ᱨᱮ ᱠᱚ ᱩᱛᱩᱲ ᱨᱟᱹᱯᱩᱫ ᱠᱮᱜᱼᱟ, ᱠᱚᱞᱮᱠᱴᱚᱨ, ᱥᱟᱵ ᱠᱚᱞᱮᱠᱴᱚᱨ, ᱛᱚᱦᱥᱤᱞᱫᱟᱨ ᱠᱚ ᱦᱚᱛᱮ ᱛᱮ᱾ ᱢᱩᱨᱜᱟᱹ ᱜᱷᱩᱴᱩ ᱮᱨᱤᱭᱟ ᱨᱮᱱᱟᱜ, ᱯᱩᱠᱷᱩᱨᱤᱭᱟᱹ ᱟᱹᱛᱩ ᱮᱨᱤᱭᱟ ᱨᱮᱱᱟᱜ ᱚᱲᱟᱜ ᱫᱩᱣᱟᱹᱨ ᱟᱹᱫᱤᱵᱟᱹᱥᱤ ᱠᱚᱣᱟᱜ᱾ ᱚᱱᱟ ᱫᱩᱠᱷᱟᱹᱞᱤ ᱧᱮᱞᱛᱮ ᱟᱭᱟᱨ ᱥᱚᱨᱯᱚᱧᱪᱟᱜ ᱢᱮᱫ ᱫᱟᱜ ᱡᱚᱨᱚᱭᱮᱱᱟ ᱥᱟᱵ ᱠᱚᱞᱮᱠᱴᱚᱨ ᱚᱯᱷᱤᱥ ᱨᱮ, ᱚᱱᱟ ᱫᱩᱲᱩᱵ ᱟᱠᱟᱱ ᱥᱟᱢᱟᱝ ᱨᱮ᱾ ᱩᱱᱟᱹᱜ ᱡᱳᱨ ᱢᱮᱫ ᱫᱟᱜ ᱡᱚᱨᱚᱭᱮᱱᱟ, ᱵᱟᱭ ᱨᱚᱲ ᱫᱟᱲᱮᱭᱟᱫᱼᱟ ᱠᱚᱞᱮᱠᱴᱚᱨ ᱥᱟᱢᱟᱝ ᱨᱮ ᱩᱱᱤ ᱟᱭᱟᱨ ᱥᱚᱨᱯᱚᱧᱪ᱾ ᱪᱮᱠᱟᱛᱮ ᱟᱡᱨᱤᱱ ᱯᱚᱨᱡᱟ ᱠᱚᱣᱟᱜ ᱚᱲᱟᱜ ᱫᱩᱣᱟᱹᱨ ᱨᱟᱹᱯᱩᱫᱚᱜ? ᱥᱚᱝᱵᱤᱫᱷᱟᱱ ᱨᱮ ᱱᱤᱥᱴᱟᱹ ᱯᱩᱥᱴᱟᱹ ᱚᱞ ᱟᱠᱟᱱᱟ, ᱟᱹᱫᱤᱵᱟᱹᱥᱤ ᱮᱨᱤᱭᱟ ᱨᱮ ᱣᱤᱫᱟᱣᱩᱴ, ᱵᱤᱱᱟᱹ ᱜᱨᱟᱢ ᱥᱚᱵᱷᱟ ᱠᱟᱛᱮ, ᱟᱹᱛᱩ ᱨᱮ ᱵᱟᱝ ᱫᱩᱯᱲᱩᱵ ᱠᱟᱛᱮ, ᱟᱹᱛᱩ ᱦᱚᱲ ᱥᱟᱞᱟᱜ ᱵᱟᱝ ᱜᱟᱯᱟᱞᱢᱟᱨᱟᱣ ᱠᱟᱛᱮ ᱥᱚᱨᱠᱟᱨ ᱵᱟᱭ ᱵᱚᱞᱚ ᱫᱟᱲᱮᱭᱟᱜᱼᱟ, ᱪᱮᱫ ᱦᱚᱸ ᱵᱟᱭ ᱠᱟᱹᱢᱤ ᱫᱟᱲᱮᱭᱟᱜᱼᱟ᱾ ᱢᱮᱱᱠᱷᱟᱱ ᱚᱱᱟᱭ ᱢᱟᱱᱟᱣᱮᱜᱼᱟ? ᱵᱟᱭ ᱢᱟᱱᱟᱣᱮᱜᱼᱟ᱾ ᱢᱟᱱᱮ ᱱᱤᱛᱚᱜᱤᱡ ᱥᱚᱨᱠᱟᱨ ᱫᱚ ᱥᱚᱝᱵᱤᱫᱷᱟᱱ ᱵᱤᱨᱳᱫᱷᱤ ᱦᱚᱸ ᱢᱮᱱ ᱜᱟᱱᱚᱜᱼᱟ, ᱡᱟᱦᱟᱸ ᱞᱮᱠᱟ ᱥᱤᱪᱩᱭᱮᱥᱚᱱ ᱧᱮᱞᱚᱜ ᱠᱟᱱᱟ᱾ ᱟᱨᱦᱚᱸ ᱟᱹᱰᱤ ᱜᱟᱱ ᱠᱟᱛᱷᱟ ᱢᱮᱱᱟᱜᱼᱟ᱾ ᱚᱱᱟ ᱠᱷᱟᱹᱛᱤᱨ ᱜᱤᱛᱟ ᱫᱤᱫᱤ ᱛᱤᱠᱤᱱ, ᱜᱤᱛᱟ ᱦᱮᱢᱵᱨᱚᱢ ᱫᱤᱫᱤ ᱫᱟᱹᱭ ᱛᱤᱠᱤᱱ ᱱᱚᱣᱟ ᱠᱤᱱ ᱢᱮᱱ ᱦᱚᱪᱚᱭᱮᱜᱼᱟ, ᱵᱟᱝ, ᱱᱚᱣᱟ ᱫᱤᱥᱚᱢ ᱫᱚ ᱟᱵᱚᱣᱟᱜ ᱠᱟᱱᱟ᱾ ᱟᱵᱚ ᱵᱚᱱ ᱢᱟᱜ ᱯᱷᱟᱫᱟ ᱟᱠᱟᱜᱼᱟ, ᱟᱵᱚ ᱵᱚᱱ ᱛᱮᱸᱜᱮᱱ ᱛᱟᱞᱟᱠ ᱟᱠᱟᱜᱼᱟ᱾ ᱠᱷᱨᱤᱥᱴᱚ ᱯᱩᱨᱵᱚ 10 ᱞᱚᱠᱷᱚ ᱥᱮᱨᱢᱟ ᱢᱟᱲᱟᱝ ᱠᱷᱚᱱᱟᱜ ᱟᱹᱫᱤᱵᱟᱹᱥᱤ ᱢᱮᱱᱟᱜ ᱟᱠᱟᱫ ᱵᱚᱱᱟ, ᱡᱟᱦᱮᱨ ᱜᱟᱲ ᱨᱮᱵᱚᱱ ᱵᱚᱸᱜᱟ ᱵᱩᱨᱩᱜ ᱠᱟᱱᱟ, ᱥᱟᱨᱱᱟ ᱫᱷᱚᱨᱚᱢ ᱥᱮᱵᱟ ᱫᱮᱵᱟ ᱦᱚᱲ ᱠᱟᱱᱟ ᱵᱚᱱ᱾ ᱢᱮᱱᱠᱷᱟᱱ ᱟᱵᱚ ᱱᱤᱛᱚᱜ ᱪᱮᱫᱟᱜ ᱱᱚᱰᱮ ᱟᱵᱚ ᱪᱟᱠᱚᱨ ᱞᱮᱠᱟ ᱵᱚᱱ ᱠᱷᱟᱴᱟᱜᱼᱟ? ᱟᱨ ᱟᱵᱚ ᱪᱮᱫᱟᱜ ᱥᱤᱴᱤᱡᱮᱱ ᱞᱮᱠᱟ ᱠᱚ ᱫᱚᱦᱚ ᱵᱚᱱᱟ? ᱟᱵᱚᱣᱟᱜ ᱫᱤᱥᱚᱢ ᱨᱮ ᱟᱵᱚ ᱠᱚ ᱮᱢ ᱦᱟᱹᱴᱤᱧ ᱟᱵᱚᱱᱟ᱾ ᱟᱵᱚᱣᱟᱜ ᱵᱤᱨ ᱵᱩᱨᱩ ᱟᱵᱚ ᱵᱚᱱ ᱵᱟᱧᱪᱟᱣ ᱫᱚᱦᱚ ᱟᱠᱟᱫ, ᱢᱮᱱᱠᱷᱟᱱ ᱟᱵᱚᱨᱤᱱ ᱦᱚᱲ ᱡᱩᱫᱤ ᱦᱟᱣ ᱠᱚᱴᱟ ᱠᱚ ᱪᱟᱞᱟᱜᱼᱟ, ᱚᱱᱟ ᱠᱷᱟᱹᱛᱤᱨ ᱡᱮᱞ ᱠᱷᱟᱴᱟᱣ ᱦᱩᱭ ᱟᱭᱟ ᱟᱨ ᱦᱟᱡᱟᱨ ᱦᱟᱡᱟᱨ ᱴᱟᱠᱟ ᱰᱚᱱᱮᱥᱚᱱ ᱮᱢᱚᱜ ᱛᱮ ᱦᱩᱭ ᱟᱭᱟ᱾ ᱟᱵᱚ ᱫᱤᱥᱚᱢ ᱨᱮᱭᱟᱜ ᱵᱩᱨᱩ, ᱡᱟᱦᱟᱸ ᱞᱮᱠᱟ ᱵᱤᱥᱩᱭ ᱨᱮᱭᱟᱜ ᱵᱩᱨᱩ ᱧᱮᱞ ᱯᱮ, ᱦᱚᱨ ᱫᱷᱟᱨᱮ ᱛᱮ ᱥᱟᱱᱟᱢ ᱵᱮᱥ ᱵᱮᱥ ᱥᱟᱨᱡᱚᱢ ᱫᱟᱨᱮ ᱠᱚ ᱦᱮᱸᱥᱮ ᱠᱟᱛᱮ ᱥᱚᱨᱠᱟᱨᱮ ᱤᱫᱤ ᱠᱮᱜᱼᱟ᱾ ᱱᱤᱛᱚᱜ ᱨᱚᱛᱷᱚ ᱡᱟᱛᱨᱟ ᱦᱩᱭᱩᱜ ᱠᱟᱱᱟ, ᱚᱱᱟ ᱠᱚᱨᱮ ᱚᱱᱟ ᱠᱟᱴ ᱞᱟᱜᱟᱣᱼᱟ᱾ 5 ᱥᱮᱨᱢᱟ ᱦᱩᱭᱩᱜ ᱠᱟᱱᱟ, ᱵᱤᱥᱩᱭ ᱟᱹᱛᱩ ᱵᱟᱦᱮᱨ ᱠᱷᱚᱱᱟᱜ, ᱵᱤᱥᱩᱭ ᱵᱟᱡᱟᱨ ᱠᱷᱚᱱᱟᱜ ᱨᱳᱰ ᱢᱟ ᱵᱟᱭ ᱵᱮᱱᱟᱣ ᱫᱟᱲᱮ ᱟᱠᱟᱫ ᱜᱮᱭᱟ, ᱟᱨᱦᱚᱸ ᱦᱟᱱᱛᱮ ᱢᱟᱜ ᱯᱷᱟᱫᱟ ᱠᱮᱜᱼᱟ, ᱵᱮᱥ ᱵᱮᱥ ᱫᱟᱨᱮ ᱠᱚᱭ ᱯᱷᱟᱫᱟ ᱤᱫᱤ ᱠᱮᱜᱼᱟ᱾ ᱟᱯᱮ ᱜᱮ ᱩᱭᱦᱟᱹᱨ ᱛᱟᱵᱚᱱ ᱯᱮ᱾ ᱮᱱᱠᱷᱟᱱ ᱜᱤᱛᱟ ᱦᱮᱢᱵᱨᱚᱢ ᱫᱟᱹᱭ ᱛᱤᱠᱤᱱ ᱴᱷᱤᱠ ᱠᱤᱱ ᱟᱹᱭᱩᱨᱮᱫ ᱵᱚᱱᱟ, ᱴᱷᱤᱠ ᱠᱟᱛᱷᱟ ᱠᱤᱱ ᱪᱤᱨᱜᱟᱹᱞᱮᱫ ᱵᱚᱱᱟ ᱪᱮ ᱵᱟᱹᱲᱤᱡ ᱠᱟᱛᱷᱟ ᱠᱤᱱ ᱪᱤᱨᱜᱟᱹᱞᱮᱫ ᱵᱚᱱᱟ? ᱚᱱᱟ ᱠᱟᱛᱷᱟ ᱠᱚ ᱧᱮᱞ ᱠᱟᱛᱮ, ᱚᱱᱟ ᱥᱳᱥᱟᱞ ᱢᱤᱰᱤᱭᱟ ᱠᱟᱛᱷᱟ ᱠᱚ ᱧᱮᱞ ᱠᱟᱛᱮ ᱜᱤᱛᱟ ᱫᱟᱹᱭ ᱦᱮᱢᱵᱨᱚᱢ ᱛᱤᱠᱤᱱᱟᱜ ᱠᱟᱛᱷᱟ ᱵᱚᱦᱚᱜ ᱨᱤᱧ ᱵᱤᱪᱟᱹᱨ ᱵᱤᱰᱟᱹᱣ ᱠᱮᱜᱼᱟ᱾ ᱟᱫᱚ ᱢᱟ ᱟᱯᱮ ᱦᱚᱸ ᱵᱤᱪᱟᱹᱨ ᱯᱮ ᱱᱚᱣᱟ ᱠᱟᱛᱷᱟ, ᱟᱵᱚ ᱫᱚ ᱱᱚᱣᱟ ᱫᱤᱥᱚᱢ ᱨᱤᱱ ᱢᱟᱹᱞᱤᱠ ᱪᱮ ᱟᱵᱚ ᱫᱚ ᱵᱤᱫᱮᱥᱤ ᱦᱮᱡ ᱪᱟᱞ ᱦᱚᱲ? ᱟᱯᱮ ᱜᱮ ᱵᱤᱪᱟᱹᱨ ᱛᱟᱵᱚᱱ ᱯᱮ᱾ ᱱᱩᱭ ᱥᱚᱨᱠᱟᱨ ᱵᱷᱳᱴ ᱮᱢ ᱠᱟᱛᱮ ᱛᱤᱱᱟᱹᱜ ᱵᱚᱱ ᱱᱟᱯᱟᱭ ᱟᱠᱟᱜᱼᱟ, ᱟᱯᱮ ᱜᱮ ᱵᱤᱪᱟᱹᱨ ᱛᱟᱵᱚᱱ ᱯᱮ᱾ ᱤᱧ ᱡᱟᱦᱟᱸ ᱠᱟᱛᱷᱟ ᱢᱟᱲᱟᱝ ᱤᱞᱮᱠᱥᱚᱱ ᱢᱩᱵᱷᱢᱮᱱᱴ ᱨᱤᱧ ᱨᱚᱲ ᱞᱮᱜᱼᱟ, ᱚᱱᱟ ᱠᱟᱛᱷᱟ ᱥᱟᱹᱨᱤᱜ ᱠᱟᱱᱟ ᱪᱮ ᱵᱟᱝᱟ, ᱟᱯᱮ ᱧᱮᱞ ᱞᱮᱠᱟ ᱜᱮ ᱛᱟᱦᱮᱸ ᱠᱚᱜ᱾ ᱟᱨ ᱢᱩᱪᱟᱹᱫ ᱨᱮ ᱱᱮᱦᱚᱨ, ᱜᱤᱛᱟ ᱫᱟᱹᱭ ᱦᱮᱢᱵᱨᱚᱢ ᱛᱤᱠᱤᱱᱟᱜ ᱠᱟᱛᱷᱟ ᱵᱤᱪᱟᱹᱨ ᱛᱟᱵᱚᱱ ᱯᱮ, ᱥᱳᱥᱟᱞ ᱢᱤᱰᱤᱭᱟ ᱤᱭᱩᱴᱩᱵᱽ ᱨᱮ ᱯᱟᱱᱛᱮ ᱛᱟᱵᱚᱱ ᱯᱮ᱾